ᱦᱟᱭ ᱯᱷᱨᱮᱱᱰ ᱮᱵᱷᱨᱤᱵᱚᱰᱤ, ᱛᱮᱦᱮᱧ ᱫᱚ ᱦᱮᱡ ᱠᱟᱱᱟᱞᱤᱧ ᱟᱞᱮ ᱡᱟᱦᱮᱨ ᱛᱮ᱾ ᱟᱨ ᱛᱮᱦᱮᱧ ᱡᱟᱦᱮᱨ ᱦᱮᱡ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱣᱟ ᱡᱟᱦᱮᱨ ᱛᱮᱞᱤᱧ ᱦᱮᱡ ᱠᱟᱱᱟ᱾ ᱱᱚᱣᱟ ᱡᱟᱦᱮᱨ ᱨᱮᱱᱟᱜ ᱞᱳᱠᱮᱥᱚᱱ ᱜᱩᱜᱩᱞ ᱢᱮᱯ ᱨᱮᱞᱤᱧ ᱰᱟᱞᱟᱭᱟ᱾ ᱟᱨ ᱢᱤᱫᱴᱤᱡ ᱨᱤᱠᱩᱭᱮᱥᱴ ᱥᱟᱱᱟᱢ ᱠᱚᱴᱷᱮᱱ, ᱡᱩᱫᱤ ᱟᱯᱮᱭᱟᱜ ᱠᱚᱣᱟᱜ ᱦᱚᱸ ᱱᱚᱣᱟ ᱡᱟᱦᱮᱨ ᱛᱷᱟᱱ ᱡᱩᱫᱤ ᱞᱳᱠᱮᱥᱚᱱ ᱨᱮ ᱵᱟᱹᱱᱩᱜ ᱟᱠᱟᱫᱟ ᱜᱩᱜᱩᱞ ᱢᱮᱯ ᱨᱮ, ᱛᱚ ᱱᱚᱣᱟ ᱵᱷᱤᱰᱤᱭᱳ ᱵᱚᱱ ᱧᱮᱞ ᱢᱟ, ᱟᱞᱚᱵᱚᱱ ᱥᱠᱤᱯ ᱢᱟ᱾ ᱟᱨ ᱠᱟᱹᱴᱤᱡ ᱠᱚᱥᱴᱚ ᱠᱟᱛᱮᱫ ᱱᱤᱡᱮᱨᱟᱜ ᱡᱟᱦᱮᱨ ᱛᱷᱟᱱ ᱜᱩᱜᱩᱞ ᱢᱮᱯ ᱵᱚᱱ ᱧᱮᱞ ᱦᱚᱪᱚᱭ ᱢᱟ᱾ ᱛᱚᱵᱮ ᱫᱮᱞᱟ ᱵᱷᱤᱰᱤᱭᱳ ᱵᱚᱱ ᱧᱮᱞᱟ᱾ ᱛᱚ ᱡᱚᱛᱚ ᱠᱷᱚᱱᱟᱜ ᱢᱟᱲᱟᱝ ᱛᱮ ᱚᱱᱟ ᱦᱳᱢ ᱯᱮᱡᱽ ᱠᱷᱚᱱ ᱟᱨ ᱢᱤᱫᱴᱮᱱ ᱠᱟᱛᱷᱟ, ᱞᱳᱠᱮᱥᱚᱱ, ᱡᱮᱢᱚᱱ ᱞᱳᱠᱮᱥᱚᱱ ᱚᱱ ᱛᱟᱦᱮᱱ ᱢᱟ ᱟᱨ ᱱᱮᱴ ᱚᱱ ᱛᱟᱦᱮᱱ ᱢᱟ, ᱦᱮᱸ᱾ ᱛᱟᱨᱯᱚᱨᱮ ᱦᱳᱢ ᱯᱮᱡᱽ ᱠᱷᱚᱱ ᱜᱩᱜᱩᱞ ᱢᱮᱯ ᱵᱚᱱ ᱯᱟᱸᱡᱟ ᱟᱹᱜᱩᱭᱟ, ᱜᱩᱜᱩᱞ ᱢᱮᱯ ᱚᱱ ᱛᱟᱹᱧ, ᱱᱚᱣᱟ ᱜᱩᱜᱩᱞ ᱢᱮᱯ ᱵᱚᱱ ᱳᱠᱮᱭᱟ᱾ ᱛᱟᱨᱯᱚᱨᱮ ᱚᱱᱟ ᱤᱱᱴᱟᱨᱯᱷᱮᱥ ᱦᱤᱡᱩᱜᱼᱟ ᱜᱩᱜᱩᱞ ᱢᱮᱯ ᱨᱮᱱᱟᱜ᱾ ᱛᱚ ᱱᱤᱡᱮᱨ ᱞᱳᱠᱮᱥᱚᱱ ᱞᱟᱦᱟ ᱥᱟᱨᱪ ᱠᱟᱛᱮ ᱧᱮᱞ ᱟᱹᱜᱩ ᱞᱮᱢ᱾ ᱤᱧ ᱦᱚᱞᱟ ᱰᱟᱞᱟ ᱞᱮᱫᱟ, ᱦᱮᱡ ᱟᱠᱟᱱ ᱛᱤᱧᱟᱹ ᱚᱞᱨᱮᱰᱤ᱾ ᱛᱚ ᱟᱯᱮ ᱠᱷᱚᱱ ᱡᱩᱫᱤ ᱟᱯᱮ ᱠᱷᱚᱱ ᱪᱮᱦᱨᱟ ᱱᱚᱰᱮ ᱦᱚᱸ ᱚᱱᱟ ᱯᱞᱟᱥ ᱵᱚᱴᱚᱱ ᱢᱮᱱᱟᱜᱼᱟ, ᱚᱱᱟ ᱯᱞᱟᱥ ᱵᱚᱴᱚᱱ ᱨᱮᱵᱚᱱ ᱳᱠᱮᱭᱟ᱾ ᱳᱠᱮ ᱠᱟᱛᱮ ᱚᱸᱰᱮ ᱡᱮᱢᱚᱱ ᱢᱮᱱᱟᱜᱼᱟ ᱮᱰ ᱯᱞᱮᱥ, ᱮᱰ ᱯᱞᱮᱥ ᱨᱮ ᱫᱟᱵᱟᱭᱟ᱾ ᱮᱰ ᱯᱞᱮᱥ ᱫᱟᱵᱟᱣ ᱠᱟᱛᱮ ᱦᱟᱯᱮ ᱠᱟᱹᱴᱤᱡ ᱱᱮᱴ ᱥᱞᱳ ᱮᱢ ᱫᱟ᱾ ᱚᱱᱠᱟ ᱤᱱᱴᱟᱨᱯᱷᱮᱥ ᱦᱤᱡᱩᱜᱼᱟ᱾ ᱛᱚ ᱱᱚᱰᱮ ᱯᱨᱚᱛᱷᱚᱢ ᱨᱮᱱᱟᱜ ᱱᱮᱢ, ᱯᱞᱮᱥ ᱱᱮᱢ, ᱢᱟᱱᱮ ᱡᱟᱭᱜᱟ ᱧᱩᱛᱩᱢ, ᱠᱮᱴᱟᱜᱚᱨᱤ ᱟᱨ ᱮᱰᱨᱮᱥ᱾ ᱛᱚ ᱱᱚᱣᱟ ᱧᱩᱛᱩᱢ ᱵᱚᱱ ᱮᱢᱟᱜᱼᱟ ᱱᱤᱡᱮ ᱱᱤᱡᱮᱨᱟᱜ ᱧᱩᱛᱩᱢ᱾ ᱛᱚ ᱟᱞᱮ ᱫᱚ ᱢᱚᱦᱩᱞᱴᱟᱲ, ᱟᱫᱚ ᱢᱚᱦᱩᱞᱴᱟᱲ ᱮᱢᱟᱜ ᱠᱟᱱᱟ ᱟᱞᱮ ᱫᱚ ᱢᱚᱦᱩᱞᱴᱟᱲ ᱡᱟᱦᱮᱨ ᱛᱷᱟᱱ᱾ ᱟᱨ ᱢᱤᱫᱴᱮᱱ ᱤᱢᱯᱚᱨᱴᱮᱱᱴ ᱠᱟᱛᱷᱟ, ᱤᱝᱨᱮᱡᱤ ᱛᱮ ᱞᱟᱦᱟ ᱯᱮ ᱮᱢᱟᱜᱼᱟ, ᱛᱟᱨᱯᱚᱨ ᱪᱤᱠᱤ ᱛᱮᱯᱮ ᱮᱢᱟᱜᱼᱟ, ᱛᱚᱵᱮ ᱠᱷᱟᱱ ᱫᱚ ᱮᱞᱟᱣᱚᱜᱼᱟ᱾ ᱛᱟᱨᱯᱚᱨ ᱡᱩᱫᱤ ᱪᱤᱠᱤ ᱛᱮ ᱚᱞ ᱥᱟᱱᱟ ᱯᱮᱭᱟ, ᱛᱚ ᱦᱟᱭᱯᱷᱮᱱ ᱮᱢ ᱠᱟᱛᱮ ᱪᱤᱠᱤ ᱯᱮ ᱟᱹᱜᱩᱭᱟ᱾ ᱱᱚᱣᱟ ᱥᱟᱱᱛᱟᱲᱤ ᱚᱞ ᱪᱤᱠᱤ᱾ ᱟᱨ ᱡᱩᱫᱤ ᱡᱟᱦᱟᱸᱭ ᱠᱚᱣᱟᱜ ᱵᱟᱹᱱᱩᱜ ᱛᱟᱯᱮᱭᱟ, ᱛᱚ ᱚᱱᱟ ᱞᱮᱝᱜᱩᱭᱮᱡᱽ ᱥᱮᱴᱤᱝ ᱨᱮ ᱥᱮᱱ ᱠᱟᱛᱮ ᱯᱮ ᱪᱟᱞᱟᱜᱼᱟ᱾ ᱪᱟᱞᱟᱣ ᱠᱟᱛᱮ ᱚᱸᱰᱮ ᱡᱩᱫᱤ ᱵᱟᱝ ᱛᱟᱦᱮᱱᱟ, ᱛᱚ ᱚᱱᱟ ᱮᱰ ᱠᱤᱣᱟᱨᱰ ᱚᱞ ᱢᱮᱱᱟᱜᱼᱟ, ᱚᱸᱰᱮ ᱠᱷᱚᱡ ᱯᱮ ᱮᱰ ᱟᱹᱜᱩ ᱛᱟᱵᱚᱱᱟ᱾ ᱤᱧ ᱫᱚ ᱚᱞᱨᱮᱰᱤ ᱮᱰ ᱢᱮᱱᱟᱜ ᱟᱠᱟᱫᱟ᱾ ᱱᱚᱛᱮ ᱥᱟᱱᱛᱟᱞᱤ ᱚᱞ ᱪᱤᱠᱤ ᱟᱹᱜᱩᱭᱟ ᱱᱚᱜᱼᱚᱭ, ᱛᱟᱨᱯᱚᱨᱮ ᱚᱞᱟ᱾ ᱛᱟᱦᱚᱞᱮ ᱢᱟᱛᱷ ᱠᱚᱱᱰᱤ ᱚᱞᱨᱮᱰᱤ ᱛᱟᱦᱮᱸ ᱠᱟᱱᱟ ᱤᱧᱟᱹᱜ ᱫᱚ ᱡᱟᱦᱮᱨ ᱛᱷᱟᱱ, ᱛᱟᱨᱯᱚᱨᱮ ᱦᱟᱭᱯᱷᱮᱱ ᱮᱢ ᱠᱟᱛᱮ ᱰᱮᱥ, ᱠᱮᱴᱟᱜᱚᱨᱤ, ᱠᱮᱴᱟᱜᱚᱨᱤ᱾ ᱱᱚᱝᱠᱟ ᱚᱞ ᱡᱩᱫᱤ ᱢᱚᱱᱮ ᱠᱟᱜ ᱯᱮ ᱤᱝᱨᱮᱡᱤ ᱛᱮ ᱵᱟᱝ ᱯᱮ ᱩᱨᱩᱢᱟ, ᱛᱚ ᱢᱤᱫᱴᱤᱡ ᱦᱮᱱᱟᱜ ᱟᱠᱟᱫᱟ ᱮᱯᱥ ᱥᱠᱨᱤᱱ ᱴᱨᱟᱱᱥᱞᱮᱴ, ᱟᱹᱰᱤ ᱵᱷᱟᱹᱜᱤᱭᱟ, ᱱᱚᱝᱠᱟ ᱯᱮ ᱠᱞᱤᱠ ᱜᱚᱫ ᱠᱟᱜᱼᱟ᱾ ᱟᱨ ᱱᱚᱜᱼᱚᱭ ᱦᱮᱡ ᱮᱱᱟ, ᱡᱮᱢᱚᱱ ᱱᱚᱰᱮ ᱠᱷᱚᱡ ᱵᱟᱝᱞᱟᱧ ᱢᱮᱱ ᱠᱟᱜ ᱜᱮ, ᱦᱤᱱᱫᱤ ᱦᱮᱱᱟᱜᱼᱟ, ᱢᱟᱱᱮ ᱱᱤᱡᱮ ᱱᱤᱡᱮᱨᱟᱜ ᱵᱷᱟᱥᱟ ᱯᱮ ᱪᱚᱭᱮᱥᱟ, ᱥᱟᱱᱛᱟᱲᱤ, ᱵᱟᱝᱞᱟ, ᱡᱟᱦᱟᱸᱴᱟᱜ ᱮᱢ ᱵᱩᱡᱟ ᱟᱢ ᱚᱱᱟᱴᱟᱜ᱾ ᱫᱷᱚᱨᱢᱚ ᱥᱛᱷᱟᱱ ᱠᱟᱱ ᱛᱟᱵᱚᱱᱟ, ᱫᱷᱚᱨᱢᱚ ᱥᱛᱷᱟᱱ ᱵᱚᱱ ᱳᱠᱮᱭᱟ᱾ ᱫᱷᱚᱨᱢᱚ ᱥᱛᱷᱟᱱ ᱫᱚ ᱚᱠᱚᱭ ᱠᱟᱱᱟ? ᱨᱮᱞᱳᱜᱤᱱ, ᱨᱮᱞᱳᱜᱤᱱ ᱳᱠᱮᱭᱟ᱾ ᱱᱚᱣᱟ ᱚᱱᱠᱟ ᱜᱮ ᱱᱤᱭᱟᱹ ᱜᱟᱱᱚᱜᱼᱟ᱾ ᱥᱠᱨᱤᱱ ᱴᱨᱟᱱᱥᱞᱮᱴᱟᱨ ᱠᱷᱚᱡ ᱴᱨᱟᱱᱥᱞᱮᱴ᱾ ᱦᱮᱸ, ᱱᱚᱣᱟ ᱫᱚ ᱯᱩᱡᱟ ᱠᱚᱨᱱᱮ ᱠᱤ ᱡᱟᱭᱜᱟ ᱦᱮ, ᱱᱚᱣᱟ ᱫᱚ ᱯᱩᱡᱟ ᱠᱚᱨᱮᱱᱟᱜ ᱡᱟᱭᱜᱟ ᱠᱟᱱ ᱛᱟᱵᱚᱱᱟ, ᱛᱚ ᱚᱱᱟᱛᱮ ᱯᱩᱡᱟ ᱡᱟᱭᱜᱟ ᱵᱚᱱ ᱮᱢᱚᱜᱼᱟ᱾ ᱟᱨᱚ ᱡᱟᱦᱟᱸᱴᱟᱜ ᱜᱮ ᱱᱤᱡᱮᱨ ᱱᱤᱡᱮᱨ ᱥᱮᱴᱤᱝ ᱨᱮᱵᱚᱱ ᱧᱮᱞ ᱢᱟ, ᱦᱮᱸ᱾ ᱮᱢ ᱫᱟ᱾ ᱛᱟᱨᱯᱚᱨᱮ ᱮᱰᱨᱮᱥ, ᱮᱰᱨᱮᱥ ᱮᱢ ᱦᱩᱭᱩᱜᱼᱟ᱾ ᱱᱚᱣᱟ ᱮᱰᱨᱮᱥ ᱫᱚ ᱱᱚᱰᱮᱱᱟᱜ ᱫᱚ ᱵᱟᱝ ᱦᱤᱡᱩᱜᱼᱟ, ᱱᱚᱣᱟ ᱞᱳᱠᱟᱞ ᱨᱮᱱᱟᱜ ᱡᱟᱦᱟᱸ ᱛᱤᱱᱟᱹᱜ ᱡᱟᱦᱟᱸᱴᱟᱜ ᱮᱰᱨᱮᱥ ᱢᱮᱱᱟᱜ ᱟᱠᱟᱫᱟ, ᱢᱚᱱᱮ ᱠᱟᱜ ᱯᱮ ᱯᱳᱥᱴ ᱚᱯᱷᱤᱥ ᱠᱚ ᱠᱤᱝᱵᱟ ᱥᱠᱩᱞ ᱠᱚ ᱥᱩᱨ ᱠᱚ ᱛᱟᱦᱮᱱ ᱠᱷᱟᱱ ᱥᱠᱩᱞ ᱠᱚ, ᱟᱨ ᱮᱢᱟᱱ ᱛᱮᱱᱟᱜ ᱠᱚ ᱡᱟᱦᱟᱸ ᱜᱮ ᱥᱩᱨ ᱨᱮ ᱮᱰᱨᱮᱥ ᱞᱳᱠᱮᱥᱚᱱ ᱨᱮ ᱧᱟᱢᱚᱜᱼᱟ ᱚᱱᱠᱟᱱᱟᱜ, ᱚᱱᱟ ᱯᱮ ᱰᱟᱞᱟᱭᱟ ᱱᱚᱰᱮ᱾ ᱟᱞᱮ ᱫᱚ ᱦᱮᱱᱟᱜ ᱛᱟᱞᱮᱭᱟ ᱨᱟᱡᱽᱯᱟᱹᱛᱤ ᱥᱩᱨ ᱜᱮᱛᱟᱞᱮᱭᱟ, ᱛᱚ ᱚᱱᱟᱛᱮ ᱨᱟᱡᱽᱯᱟᱹᱛᱤ ᱚᱱᱠᱟ ᱦᱤᱡᱩᱜᱼᱟ᱾ ᱮᱭ ᱱᱚᱜᱼᱚᱭ, ᱛᱟᱨᱯᱚᱨᱮ ᱚᱸᱰᱮ ᱠᱷᱚᱱ ᱮᱰᱤᱴ ᱢᱮᱯ ᱞᱳᱠᱮᱥᱚᱱ, ᱦᱳᱭ, ᱱᱤᱛᱚᱜ ᱟᱥᱚᱞ ᱠᱟᱹᱢᱤ ᱠᱟᱱᱟ ᱱᱚᱰᱮ᱾ ᱱᱚᱣᱟ ᱞᱳᱠᱮᱥᱚᱱ ᱨᱮ ᱮᱰ ᱠᱟᱛᱮ ᱚᱱᱟ ᱟᱨᱟᱜ ᱡᱟᱦᱟᱸ ᱦᱮᱱᱟᱜᱼᱟ, ᱡᱟᱦᱟᱸ ᱡᱟᱭᱜᱟ ᱯᱞᱮᱥ ᱮᱢ ᱮᱰ ᱞᱟᱹᱜᱤᱫᱚᱜ ᱠᱟᱱᱟ, ᱚᱱᱠᱟ ᱫᱚ ᱡᱟᱦᱮᱨ ᱛᱷᱟᱱ, ᱥᱠᱩᱞ ᱜᱨᱟᱣᱩᱱᱰ, ᱡᱟᱜᱮ ᱵᱟᱸᱫᱷ ᱠᱚᱦᱚᱸ ᱯᱮ ᱮᱰ ᱫᱟᱲᱮᱭᱟᱜᱼᱟ᱾ ᱛᱚ ᱱᱚᱝᱠᱟ ᱦᱤᱡᱩᱜᱼᱟ ᱤᱱᱴᱟᱨᱯᱷᱮᱥ᱾ ᱦᱮᱡ ᱮᱱᱟ, ᱱᱚᱰᱮ ᱫᱚ ᱱᱚᱝᱠᱟ ᱫᱚ ᱵᱟᱝ ᱵᱩᱡᱩᱜ ᱠᱟᱱᱟ᱾ ᱞᱳᱠᱮᱥᱚᱱ ᱨᱮᱧ ᱰᱟᱞᱟᱭᱟ ᱠᱟᱹᱴᱤᱡ ᱜᱟᱱ, ᱟᱨ ᱱᱚᱜᱼᱚᱭ ᱱᱚᱣᱟ ᱫᱚ ᱵᱟᱝ ᱵᱩᱡᱩᱜ ᱠᱟᱱᱟ ᱚᱠᱟ ᱨᱮᱱᱟᱜ ᱢᱮᱯ᱾ ᱛᱚ ᱟᱨ ᱢᱤᱫᱴᱤᱡ ᱠᱟᱛᱷᱟ, ᱱᱚᱜᱼᱚᱭ ᱚᱠᱟ ᱞᱮᱠᱟ ᱱᱚᱰᱮ ᱠᱚ ᱥᱮᱴᱮᱞᱟᱭᱤᱴ ᱨᱮᱯᱮ ᱳᱠᱮᱭᱟ᱾ ᱥᱮᱴᱮᱞᱟᱭᱤᱴ ᱨᱮ ᱳᱠᱮ ᱞᱮᱠᱷᱟᱱ ᱚᱱᱠᱟ ᱠᱟᱹᱴᱤᱡ ᱪᱷᱚᱵᱤ ᱧᱚᱜ ᱧᱮᱞᱚᱜᱼᱟ᱾ ᱛᱚ ᱟᱢᱟᱜ ᱱᱤᱡᱮᱨᱟᱜ ᱯᱞᱮᱥ ᱨᱮ ᱦᱮᱡ ᱠᱟᱛᱮ ᱡᱟᱦᱟᱸ ᱨᱮ ᱰᱟᱞᱟ ᱥᱟᱶ ᱢᱮᱱᱟᱜᱼᱟ ᱟᱨᱟᱜᱟᱜ, ᱚᱸᱰᱮ ᱜᱮᱢ ᱫᱚᱦᱚ ᱠᱟᱜᱼᱟ᱾ ᱤᱧ ᱱᱚᱰᱮ ᱠᱟᱱ ᱛᱟᱹᱞᱤᱧᱟ, ᱛᱚ ᱚᱸᱰᱮ ᱫᱚᱦᱚ ᱠᱟᱜᱼᱟ ᱟᱨ ᱳᱠᱮ ᱢᱮ, ᱳᱠᱮ ᱟᱫᱟᱢ᱾ ᱳᱠᱮ ᱠᱟᱛᱮ ᱚᱱᱟ ᱞᱳᱠᱮᱴ ᱩᱭᱤᱛᱷᱤᱱ ᱡᱟᱦᱟᱸ ᱢᱮᱱᱫᱟ, ᱚᱱᱟ ᱫᱚ ᱡᱟᱦᱟᱸ ᱞᱳᱠᱮᱥᱚᱱ ᱰᱟᱞᱟ ᱟᱠᱟᱫ ᱪᱮᱛᱟᱱ ᱨᱮ, ᱚᱱᱟ ᱡᱟᱦᱟᱸ ᱮᱰᱨᱮᱥ ᱨᱮ, ᱚᱱᱟ ᱛᱟᱞᱟ ᱨᱮ ᱡᱮᱢᱚᱱ ᱧᱩᱨᱩᱜ ᱢᱟ, ᱚᱱᱠᱟᱱᱟᱜ ᱞᱳᱠᱮᱥᱚᱱ ᱡᱟᱦᱟᱸ ᱜᱮ ᱛᱟᱞᱮ᱾ ᱛᱟᱦᱚᱞᱮ ᱫᱚ ᱟᱞᱮ ᱟᱹᱛᱩ ᱨᱮ ᱜᱳᱛᱚᱢ ᱥᱴᱳᱨ ᱢᱮᱱᱟᱜ ᱛᱟᱞᱮᱭᱟ, ᱜᱳᱛᱚᱢ ᱥᱴᱳᱨ ᱢᱮᱱᱟᱜ ᱠᱟᱫᱟ᱾ ᱛᱚ ᱚᱱᱟ ᱜᱳᱛᱚᱢ ᱥᱴᱳᱨ ᱤᱧ ᱮᱢᱟᱫᱟ, ᱦᱮᱡ ᱮᱱᱟ᱾ ᱜᱳᱛᱚᱢ ᱥᱴᱳᱨ ᱦᱮᱡ ᱮᱱᱟ᱾ ᱮᱵᱟᱨ ᱰᱤᱴᱮᱞᱥ ᱨᱮ ᱱᱚᱣᱟ ᱫᱚ ᱚᱠᱟ ᱜᱳᱛᱚᱢ ᱥᱴᱳᱨ, ᱦᱮᱸ᱾ ᱛᱟᱨᱯᱚᱨᱮ ᱟᱣᱟᱨᱥ ᱜᱷᱚᱱᱴᱟ, ᱜᱷᱚᱱᱴᱟ ᱫᱚ ᱱᱤᱡᱮᱨᱟᱜ ᱮᱵᱷᱨᱤᱵᱚᱰᱤ, ᱛᱟᱦᱚᱞᱮ ᱚᱞ ᱴᱟᱭᱤᱢ ᱮᱰᱤᱴ ᱠᱮᱫᱟ ᱯᱮ, ᱡᱚᱛᱚ ᱯᱮ ᱚᱱᱠᱟ 24 ᱜᱷᱚᱱᱴᱟ ᱠᱟᱜᱼᱟ ᱯᱮ᱾ ᱟᱨ ᱦᱮᱸ, ᱮᱵᱷᱨᱤᱵᱚᱰᱤ ᱦᱩᱭᱱᱟ, ᱥᱮᱵᱷ ᱠᱮᱫᱟ ᱯᱮ᱾ ᱟᱨ ᱢᱟᱱᱛᱷᱥ, ᱛᱚ ᱱᱚᱰᱮ ᱦᱚᱸ 24 ᱢᱟᱱᱛᱷᱥ ᱜᱮ ᱵᱟᱥ᱾ ᱦᱟᱯᱳᱭ, 24 ᱢᱟᱱᱛᱷᱥ ᱟᱨ ᱥᱟᱱᱰᱮ ᱠᱚᱦᱚᱸ ᱦᱟᱯᱳᱭ, ᱥᱟᱱᱰᱮ ᱦᱚᱸ ᱟᱨ 24 ᱜᱷᱚᱱᱴᱟ ᱜᱮ᱾ ᱳᱠᱮ, ᱮᱰᱤᱴ ᱥᱟᱱᱰᱮ, ᱥᱟᱱᱰᱮ ᱫᱚ ᱟᱫᱚ ᱵᱟᱝ ᱮᱰᱤᱴ ᱟᱵᱚ, ᱥᱟᱨᱟᱫᱤᱱ ᱧᱟᱢᱚᱜᱼᱟ᱾ ᱟᱨ ᱚᱸᱰᱮ ᱦᱮᱱᱟᱜᱼᱟ ᱮᱰ ᱯᱷᱳᱴᱳ, ᱮᱰ ᱯᱷᱳᱴᱳ ᱡᱩᱫᱤ ᱞᱟᱦᱟᱛᱮ ᱯᱷᱳᱴᱳ ᱠᱚ ᱵᱷᱟᱜᱮ ᱠᱷᱟᱡ ᱫᱚ ᱠᱮᱢᱮᱨᱟ ᱦᱮᱱᱟᱜᱼᱟ, ᱟᱨ ᱞᱟᱦᱟᱛᱮ ᱯᱷᱳᱴᱳ ᱛᱟᱦᱮᱱ ᱠᱷᱟᱡ ᱫᱚ ᱚᱱᱟ ᱯᱷᱳᱴᱳ ᱰᱟᱞᱟᱭᱟ᱾ ᱱᱤᱭᱟᱹ ᱚᱞᱨᱮᱰᱤ ᱦᱮᱱᱟᱜ ᱛᱤᱧᱟᱹ ᱞᱟᱦᱟ ᱛᱮᱱᱟᱜ ᱯᱷᱳᱴᱳ ᱠᱚ, ᱛᱤᱧ ᱰᱟᱞᱟ ᱠᱮᱫᱟ᱾ ᱟᱨ ᱱᱚᱛᱮ ᱰᱚᱱ᱾ ᱛᱟᱨᱯᱚᱨᱮ ᱚᱱᱟ ᱥᱟᱵᱢᱤᱴ ᱵᱚᱴᱚᱱ ᱨᱮ ᱥᱮᱵᱷ ᱞᱮᱠᱷᱟᱡ ᱜᱮ ᱥᱮᱵᱷᱚᱜᱼᱟ᱾ ᱡᱟᱥᱴ ᱦᱩᱭᱱᱟ᱾ ᱟᱨ ᱱᱤᱛᱚᱜ ᱥᱟᱵᱢᱤᱴ ᱠᱮᱜᱼᱟ ᱯᱮ᱾ ᱚᱸᱰᱮ ᱠᱚᱱᱴᱟᱠᱴ ᱱᱚᱢᱵᱚᱨ ᱵᱟᱝ ᱮᱢ ᱠᱟᱫᱟ, ᱠᱚᱱᱴᱟᱠᱴ ᱱᱚᱢᱵᱚᱨ, ᱳᱭᱮᱵᱥᱟᱭᱤᱴ ᱡᱟᱦᱟᱸ ᱜᱮ ᱢᱮᱱᱟᱜᱼᱟ, ᱛᱟᱦᱚᱞᱮ ᱢᱳᱵᱟᱭᱤᱞ ᱱᱚᱢᱵᱚᱨ ᱜᱮ ᱮᱢᱚᱜ ᱯᱮ᱾ ᱦᱮᱸ, ᱪᱟᱞᱟᱜ ᱠᱟᱱᱟ ᱯᱮ᱾ 91, ᱱᱚᱣᱟ ᱢᱤᱫᱴᱮᱡ ᱤᱭᱟᱹ ᱠᱮᱱᱴᱨᱤ ᱨᱮᱱᱟᱜ ᱟᱭᱰᱤ ᱵᱮᱱ ᱮᱢᱟ, ᱛᱟᱨᱯᱚᱨᱮ 339 9595 72 ᱞᱚᱜᱚᱱ ᱛᱤᱧᱟ᱾ ᱟᱨ ᱮᱵᱟᱨ ᱫᱚ ᱠᱟᱱᱟ, ᱮᱵᱟᱨ ᱫᱚ ᱳᱠᱮ, ᱱᱚᱣᱟ ᱫᱚ ᱵᱟᱝ ᱨᱟᱠᱟᱵ ᱞᱮᱱᱟ᱾ ᱵᱮᱠ ᱯᱮ᱾ ᱛᱟᱨᱯᱚᱨ ᱚᱸᱰᱮ ᱠᱷᱚᱱ ᱥᱟᱵᱢᱤᱴ ᱠᱮᱫ ᱞᱮᱠᱷᱟᱡ ᱜᱮ ᱥᱟᱵᱢᱤᱴᱚᱜᱼᱟ᱾ ᱥᱟᱵᱢᱤᱴ ᱮᱱᱟ᱾ ᱛᱚᱵᱮ ᱧᱮᱞ ᱧᱟᱢᱟ ᱯᱚᱨᱮᱛᱮ, 24 ᱜᱷᱚᱱᱴᱟ ᱯᱚᱨᱮ ᱵᱚᱱ ᱧᱮᱞ ᱧᱟᱢᱟ᱾ ᱜᱩᱜᱩᱞ ᱯᱮ ᱥᱟᱶᱛᱮ ᱱᱤᱡᱮ ᱜᱩᱜᱩᱞ ᱨᱮ ᱦᱤᱡᱩᱜᱼᱟ᱾ ᱛᱚ ᱱᱚᱣᱟ ᱵᱟᱥᱴ᱾ ᱛᱚ ᱥᱟᱱᱟᱢ ᱠᱚᱴᱷᱮᱱ ᱨᱤᱠᱩᱭᱮᱥᱴ, ᱚᱱᱟ ᱠᱟᱹᱴᱤᱡ ᱪᱩᱞᱩᱝ ᱠᱟᱹᱢᱤ ᱥᱟᱱᱟᱢ ᱠᱚ ᱠᱟᱹᱢᱤ ᱛᱟᱵᱚᱱ ᱯᱮ, ᱟᱨ ᱡᱚᱛᱚ ᱟᱹᱛᱩ ᱠᱚᱨᱮᱱ ᱜᱟᱛᱮ ᱠᱚᱴᱷᱮᱱ ᱥᱮᱭᱟᱨ ᱛᱟᱵᱚᱱ ᱯᱮ ᱱᱚᱣᱟ ᱵᱷᱤᱰᱤᱭᱳ᱾ ᱟᱵᱚ ᱦᱚᱸ ᱩᱱᱠᱩ ᱪᱷᱟᱹᱛᱤᱠ ᱡᱟᱹᱛᱤ ᱞᱮᱠᱟ ᱟᱵᱚᱣᱟᱜ ᱫᱮᱵᱽᱜᱚᱱ ᱢᱚᱱᱫᱤᱨ ᱠᱚ ᱡᱮᱢᱚᱱ ᱜᱩᱜᱩᱞ ᱨᱮ ᱧᱮᱞᱚᱜ ᱛᱟᱵᱚᱱ ᱢᱟ, ᱱᱚᱣᱟ ᱜᱮ ᱤᱧᱟᱹᱜ ᱚᱱᱩᱨᱳᱫᱷ, ᱨᱤᱠᱩᱭᱮᱥᱴ᱾ ᱛᱚᱵᱮ ᱱᱚᱸᱰᱮ ᱜᱮ ᱵᱷᱤᱰᱤᱭᱳ ᱫᱚᱧ ᱢᱩᱪᱟᱹᱫ ᱮᱫᱟ᱾ ᱥᱟᱹᱜᱩᱱ ᱡᱚᱦᱟᱨ᱾